ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱝ᱾ ᱯᱟᱨᱜᱟᱱᱟ ᱜᱚᱢᱠᱮ, ᱟᱹᱵᱤᱱᱟᱜ ᱚᱲᱟᱜ ᱨᱮ ᱵᱮᱲᱟ ᱵᱚᱸᱜᱟ ᱧᱮᱞ ᱠᱟᱛᱮ ᱵᱤᱱ ᱥᱟᱹᱨᱤᱭᱮᱱᱟ ᱛᱚ? ᱥᱟᱹᱨᱤᱭᱮᱱᱟᱞᱤᱧ ᱤᱥᱚᱨ᱾ ᱥᱟᱹᱨᱤᱭᱮᱱᱟᱞᱤᱧ᱾ ᱟᱨ ᱚᱱᱟ ᱠᱟᱛᱷᱟ ᱦᱚᱸ ᱥᱟᱹᱨᱤ ᱜᱮᱭᱟ, ᱡᱟᱦᱟᱸ ᱵᱤᱪᱟᱹᱨ ᱟᱠᱷᱲᱟ ᱨᱤᱧ ᱢᱮᱱ ᱞᱮᱫ ᱛᱟᱦᱮᱸ ᱠᱟᱱᱟ᱾ ᱫᱤᱥᱟᱹ ᱠᱚ, ᱤᱧ ᱡᱚᱠᱷᱚᱱ ᱤᱧᱟᱹᱜ ᱚᱲᱟᱜ ᱵᱟᱹᱧ ᱥᱟᱢᱵᱲᱟᱣ ᱫᱟᱲᱮᱭᱟᱫᱟ, ᱮᱱᱠᱷᱟᱱ ᱤᱧ ᱯᱟᱨᱜᱟᱱᱟ ᱵᱮᱱᱟᱣ ᱩᱯᱚᱡᱩᱠᱛᱚ ᱦᱚᱲ ᱦᱚᱸᱧ ᱵᱟᱝ ᱠᱟᱱᱟ᱾ ᱤᱧ ᱛᱮᱦᱮᱧ ᱟᱯᱮ ᱫᱤᱥᱩᱣᱟᱹ ᱛᱟᱞᱟ ᱨᱮ ᱠᱟᱛᱷᱟᱧ ᱮᱢᱟ ᱯᱮᱭᱟ᱾ ᱤᱧ ᱛᱮᱦᱮᱧ ᱠᱷᱚᱱ ᱤᱧᱟᱹᱜ ᱯᱟᱨᱜᱟᱱᱟ ᱯᱚᱫᱽ ᱫᱚᱧ ᱟᱲᱟᱜ ᱜᱤᱰᱤ ᱠᱟᱫᱟ᱾ ᱮ, ᱯᱟᱹᱥᱤ ᱠᱟᱠᱟ᱾ ᱦᱮᱸ, ᱫᱷᱚᱨᱚᱢ ᱯᱟᱨᱜᱟᱱᱟ ᱫᱚ ᱟᱭᱟᱜ ᱯᱟᱨᱜᱟᱱᱟ ᱯᱚᱫᱮ ᱟᱲᱟᱜ ᱜᱤᱰᱤ ᱠᱟᱜ ᱠᱟᱱᱟ᱾ ᱛᱚᱵᱮ ᱱᱤᱛᱚᱜ ᱯᱟᱨᱜᱟᱱᱟ ᱫᱚ ᱚᱠᱚᱭ ᱵᱮᱱ ᱵᱮᱱᱟᱣᱮᱭᱟ? ᱚᱱᱟ ᱜᱮᱥᱮ, ᱚᱠᱚᱭ ᱵᱚᱱ ᱵᱮᱱᱟᱣᱮᱭᱟ? ᱦᱮᱸ, ᱫᱚᱢᱮ ᱵᱟᱹᱵᱩ, ᱫᱚᱢᱮ ᱵᱟᱹᱵᱩ᱾ ᱟᱵᱚᱭᱤᱡ ᱯᱟᱨᱜᱟᱱᱟ ᱟᱡᱟᱜ ᱠᱩᱥᱤᱛᱮ ᱟᱡᱟᱜ ᱯᱟᱨᱜᱟᱱᱟ ᱯᱚᱫᱮ ᱟᱲᱟᱜ ᱜᱤᱰᱤ ᱠᱟᱜ ᱠᱟᱱ ᱨᱮᱦᱚᱸ, ᱦᱮᱸ᱾ ᱤᱧᱟᱜ ᱢᱮᱱ ᱫᱚ ᱯᱟᱨᱜᱟᱱᱟ ᱫᱚ ᱟᱡ ᱜᱮᱵᱚᱱ ᱢᱟᱱᱟᱣ ᱵᱟᱛᱟᱣᱮᱭᱟ᱾ ᱪᱮᱫᱟᱜ ᱵᱚᱱ ᱢᱟᱱᱟᱣ ᱵᱟᱛᱟᱣᱮᱭᱟ? ᱪᱮᱫᱟᱜ ᱵᱚᱱ ᱢᱟᱱᱟᱣ ᱵᱟᱛᱟᱣᱮᱭᱟ? ᱟᱨᱮ ᱵᱷᱟᱹᱭ, ᱩᱱᱤ ᱯᱟᱨᱜᱟᱱᱟ ᱡᱩᱫᱤ ᱟᱡᱟᱜ ᱠᱩᱥᱤ ᱨᱟᱹᱥᱠᱟᱹ ᱛᱮ ᱠᱮᱦᱤ ᱠᱟᱛᱮ ᱯᱟᱨᱜᱟᱱᱟ ᱯᱚᱫᱮ ᱟᱲᱟᱜ ᱜᱤᱰᱤ ᱠᱟᱜ ᱠᱟᱱᱟ, ᱮᱱᱠᱷᱟᱱ ᱡᱚᱵᱚᱨ ᱫᱚ ᱪᱮᱫᱟᱜ ᱵᱚᱱ ᱢᱟᱱᱟᱣ ᱵᱟᱛᱟᱣᱮᱭᱟ? ᱟᱵᱚ ᱡᱩᱫᱤ ᱟᱡ ᱵᱟᱵᱚᱱ ᱢᱟᱱᱟᱣ ᱵᱟᱛᱟᱣᱮᱭᱟ, ᱦᱮᱸ᱾ ᱮᱱᱠᱷᱟᱱ ᱯᱟᱨᱜᱟᱱᱟ ᱫᱚ ᱚᱠᱚᱭ ᱵᱚᱱ ᱵᱮᱱᱟᱣᱮᱭᱟ? ᱦᱮᱸ? ᱢᱟᱥᱮ ᱞᱟᱹᱭ ᱢᱮ, ᱚᱠᱚᱭ ᱵᱚᱱ ᱵᱮᱱᱟᱣᱮᱭᱟ? ᱱᱤᱛᱚᱜ ᱟᱵᱚ ᱯᱤᱲ ᱨᱮᱢᱟ ᱚᱱᱠᱟᱱ ᱦᱚᱲ ᱜᱮ ᱵᱟᱹᱱᱩᱜ ᱠᱚᱣᱟ᱾ ᱮᱱᱠᱷᱟᱱ ᱢᱟᱥᱮ ᱞᱟᱹᱭ ᱯᱮ, ᱯᱟᱨᱜᱟᱱᱟ ᱫᱚ ᱚᱠᱚᱭ ᱵᱚᱱ ᱵᱮᱱᱟᱣᱟ ᱱᱤᱛᱚᱜ ᱫᱚ? ᱮ, ᱯᱟᱹᱥᱤ ᱠᱟᱠᱟ, ᱟᱞᱮ ᱫᱚ ᱟᱹᱰᱤ ᱢᱟᱨᱟᱝ ᱢᱟᱨᱟᱝ ᱵᱤᱪᱟᱹᱨ ᱫᱚᱨᱵᱟᱨ ᱠᱚᱨᱮ ᱞᱮ ᱥᱮᱱ ᱠᱟᱱᱟ, ᱢᱮᱱᱠᱷᱟᱱ ᱟᱵᱚ ᱯᱤᱲ ᱨᱮᱢᱟ ᱚᱱᱠᱟ ᱵᱤᱪᱟᱹᱨᱤᱭᱟᱹ ᱜᱮ ᱵᱟᱞᱮ ᱧᱮᱞ ᱟᱠᱟᱫ ᱠᱚᱣᱟ᱾ ᱦᱮᱸ, ᱦᱮᱸ᱾ ᱟᱨ ᱡᱩᱫᱤ ᱱᱩᱭ ᱫᱷᱚᱨᱚᱢ ᱯᱟᱨᱜᱟᱱᱟ ᱟᱡᱟᱜ ᱯᱟᱨᱜᱟᱱᱟ ᱯᱚᱫᱮ ᱟᱲᱟᱜ ᱜᱤᱰᱤ ᱠᱟᱜ ᱠᱟᱱᱟ, ᱦᱮᱸ, ᱦᱮᱸ᱾ ᱛᱚᱵᱮ ᱟᱢ ᱪᱷᱟᱲᱟ ᱮᱴᱟᱜ ᱦᱚᱲ ᱫᱚ ᱵᱟᱹᱱᱩᱜ ᱠᱚᱣᱟ᱾ ᱛᱚᱵᱮ ᱟᱢ ᱜᱮ ᱢᱟᱹᱡᱷᱤ ᱯᱟᱨᱜᱟᱱᱟ ᱯᱚᱫᱮᱢ ᱜᱚᱜᱟ ᱥᱮ ᱵᱟᱝᱟ, ᱦᱮᱸ᱾ ᱱᱚᱣᱟ ᱫᱚ ᱟᱢᱟᱜ ᱵᱤᱪᱟᱹᱨ ᱜᱮ ᱞᱟᱹᱭᱟ᱾ ᱮ ᱫᱷᱤᱨᱚ, ᱚᱱᱠᱟ ᱢᱟ ᱤᱧ ᱢᱟ ᱪᱟᱹᱠᱨᱤ ᱠᱷᱚᱱ ᱨᱤᱴᱟᱭᱟᱨ ᱠᱟᱛᱮ ᱱᱚᱜᱼᱚᱭ ᱚᱲᱟᱜ ᱨᱮ ᱟᱨᱟᱢ ᱥᱮ ᱫᱩᱲᱩᱵ ᱠᱚᱜ ᱥᱟᱱᱟ ᱞᱤᱫᱤᱧᱟ᱾ ᱟᱨ ᱱᱤᱛᱚᱜ ᱯᱟᱨᱜᱟᱱᱟ ᱱᱩᱭ ᱟᱡᱟᱜ ᱠᱩᱥᱤ ᱨᱟᱹᱥᱠᱟᱹ ᱯᱟᱨᱜᱟᱱᱟ ᱯᱚᱫᱮ ᱟᱲᱟᱜ ᱜᱤᱰᱤ ᱠᱟᱜ ᱠᱟᱱᱟ᱾ ᱱᱤᱛ ᱟᱵᱚ ᱥᱚᱢᱟᱡᱽ ᱥᱟᱶᱛᱟ, ᱢᱮᱱᱫᱚ ᱥᱚᱱᱟ ᱞᱮᱠᱟ ᱥᱚᱢᱟᱡᱽ ᱥᱟᱶᱛᱟ ᱵᱟᱧᱪᱟᱣ ᱫᱚᱦᱚᱭ ᱞᱟᱹᱜᱤᱫ ᱤᱧ ᱩᱯᱚᱡᱩᱠᱛᱚ ᱯᱮ ᱢᱚᱱᱮ ᱠᱮᱫᱟ᱾ ᱮᱱᱠᱷᱟᱱ ᱟᱯᱮᱭᱟᱜ ᱠᱟᱛᱷᱟ ᱞᱮᱠᱟᱛᱮ ᱵᱟᱝᱟ ᱫᱚ ᱦᱟᱸᱜ ᱵᱟᱹᱧ ᱢᱮᱱ ᱫᱟᱲᱮᱭᱟᱜ ᱠᱟᱱᱟ᱾ ᱟᱨ ᱚᱱᱠᱟ ᱢᱟ ᱤᱧ ᱢᱟ ᱪᱟᱹᱠᱨᱤ ᱡᱤᱭᱚᱱ ᱨᱮ ᱥᱤᱧ ᱧᱤᱫᱟᱹ ᱫᱤᱥᱚᱢ ᱨᱚᱯᱷᱟᱭ ᱞᱟᱹᱜᱤᱫ ᱤᱧ ᱠᱷᱟᱴᱟᱣ ᱟᱠᱟᱱᱟ᱾ ᱟᱨ ᱱᱤᱛᱚᱜ ᱟᱵᱚ ᱥᱚᱢᱟᱡᱽ ᱥᱟᱶᱛᱟ ᱵᱟᱧᱪᱟᱣ ᱫᱚᱦᱚᱭ ᱞᱟᱹᱜᱤᱫ ᱟᱯᱮ ᱡᱩᱫᱤ ᱤᱧ ᱯᱮ ᱡᱚᱵᱚᱨᱤᱧᱟ, ᱮᱱᱠᱷᱟᱱ ᱵᱟᱝᱟ ᱫᱚ ᱵᱟᱹᱧ ᱢᱮᱱ ᱫᱟᱲᱮᱭᱟᱜᱼᱟ᱾ ᱡᱩᱫᱤ ᱟᱯᱮ ᱯᱮ ᱢᱮᱱᱟ᱾ ᱢᱮᱱ ᱥᱩᱢᱩᱝ ᱫᱚ ᱵᱟᱝ ᱯᱟᱹᱴᱤ ᱠᱟᱠᱟ, ᱟᱞᱮ ᱫᱤᱥᱩᱣᱟᱹ ᱞᱮ ᱜᱚᱴᱟ ᱟᱠᱟᱫᱟ, ᱯᱟᱨᱜᱟᱱᱟ ᱫᱚ ᱟᱢ ᱜᱮ ᱛᱟᱦᱮᱱ ᱦᱩᱭᱩᱜ ᱢᱟ᱾ ᱟᱨ ᱜᱚᱲᱚ ᱨᱮᱫᱚ ᱟᱞᱮ ᱥᱟᱱᱟᱢ ᱠᱚ ᱢᱮᱱᱟᱜ ᱞᱮᱭᱟ᱾ ᱟᱫᱚ ᱤᱧ ᱫᱚ ᱪᱮᱫ ᱤᱧ ᱢᱮᱱᱟ? ᱟᱯᱮ ᱡᱚᱠᱷᱚᱱ ᱯᱮ ᱡᱚᱵᱚᱨᱤᱧ ᱠᱟᱱᱟ, ᱮᱱᱠᱷᱟᱱ ᱪᱮᱫ ᱤᱧ ᱢᱮᱱᱟ? ᱵᱟᱝᱟ ᱫᱚ ᱵᱟᱹᱧ ᱢᱮᱱ ᱫᱟᱲᱮᱭᱟᱜ ᱠᱟᱱᱟ ᱥᱮ᱾ ᱴᱷᱤᱠᱟ᱾